ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱹᱜᱩᱱ ᱥᱮᱛᱟᱜ ᱨᱮ ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱵᱟᱦᱟ ᱵᱚᱸᱜᱟ᱾ ᱛᱮᱦᱮᱧ ᱫᱚ ᱵᱟᱦᱟᱜ ᱠᱟᱱᱟᱞᱮ ᱟᱨ ᱱᱤᱛᱚᱜ ᱫᱚᱞᱤᱧ ᱜᱩᱨᱤᱡ ᱵᱟᱲᱟᱭᱮᱫᱼᱟ, ᱟᱫᱷᱟ ᱫᱚᱞᱤᱧ ᱦᱩᱭ ᱟᱠᱟᱜᱼᱟ᱾ ᱫᱚ ᱱᱚᱜᱼᱚᱭ ᱱᱚᱰᱮ ᱫᱟᱜ ᱮ ᱟᱹᱜᱩ ᱟᱠᱟᱜᱼᱟ ᱩᱢᱩᱜ ᱞᱟᱹᱜᱤᱫ ᱮ᱾ ᱟᱹᱜᱩ ᱦᱩᱭ ᱠᱟᱜᱼᱟ ᱪᱮ ᱜᱚ ᱫᱟᱜ? ᱦᱮᱸ᱾ ᱱᱚᱜᱼᱚ ᱱᱟ ᱰᱮᱠᱪᱤ ᱠᱚᱨᱮ ᱯᱮᱨᱮᱡ ᱠᱮᱜᱼᱟᱭ, ᱵᱟᱹᱞᱴᱤᱱ ᱨᱮ ᱯᱮᱨᱮᱡ ᱠᱮᱜᱼᱟ᱾ ᱠᱩᱸᱰᱚ ᱫᱚ ᱥᱟᱯᱷᱟ ᱟᱠᱟᱜ ᱟᱢ ᱪᱮ? ᱠᱩᱸᱰᱚ ᱨᱮ ᱫᱟᱜ ᱵᱟᱹᱞᱤᱧ ᱫᱚᱦᱚ ᱦᱟᱛᱟᱲᱮᱜᱼᱟ, ᱦᱟᱸᱰᱮ ᱱᱚᱞ ᱨᱮ ᱫᱟᱜ ᱦᱤᱡᱩᱜᱼᱟ, ᱩᱱ ᱡᱚᱠᱷᱚᱱ ᱞᱤᱧ ᱫᱚᱦᱚᱭᱟ᱾ ᱩᱢᱩᱜ ᱞᱟᱹᱜᱤᱫ ᱮᱢ ᱛᱚᱞ, ᱚᱱᱟ ᱞᱩᱜᱽᱲᱤ ᱠᱚ ᱥᱟᱯᱷᱟ ᱜᱚᱫ ᱢᱮ ᱞᱚᱜᱚᱱ ᱫᱷᱟᱨᱟ, ᱦᱳᱭ ᱪᱮ? ᱡᱚᱛᱚᱣᱟᱜ ᱠᱟᱹᱢᱤ ᱠᱚ ᱪᱟᱵᱟ ᱵᱟᱲᱟ ᱠᱟᱛᱮᱫ ᱩᱢ ᱯᱷᱩᱨᱪᱟᱹ ᱜᱚᱫ ᱮᱱᱟᱹᱧ, ᱟᱨ ᱩᱢ ᱯᱷᱩᱨᱪᱟᱹ ᱠᱟᱛᱮᱫ ᱱᱤᱛᱚᱜ ᱢᱤᱫ ᱜᱚᱸᱰᱮ ᱱᱚᱰᱮᱧ ᱫᱩᱲᱩᱵ ᱜᱚᱫ ᱟᱠᱟᱱᱟ᱾ ᱟᱨ ᱱᱤᱛᱚᱜ ᱫᱚ ᱢᱮᱥᱤᱱᱤᱧ ᱪᱟᱞᱟᱜᱼᱟ ᱱᱟᱦᱟᱜ᱾ ᱮᱱᱟᱝ ᱥᱮᱛᱟᱜ ᱨᱤᱧ ᱤᱫᱤ ᱦᱚᱴᱚ ᱞᱮᱫᱼᱟ ᱛᱟᱦᱮᱸᱫ, ᱯᱩᱨᱟᱹ ᱵᱷᱤᱲ ᱛᱟᱦᱮᱸ ᱠᱟᱱᱟ ᱦᱚᱞᱚᱝ ᱦᱩᱲᱩᱝ ᱱᱟᱦᱟᱜ ᱢᱮᱥᱤᱱ ᱨᱮ, ᱟᱫᱚᱞᱤᱧ ᱤᱫᱤ ᱦᱚᱴᱚ ᱞᱮᱫᱼᱟ᱾ ᱟᱨ ᱱᱤᱛᱚᱜ ᱱᱟᱦᱟᱜ ᱟᱹᱜᱩᱧ ᱪᱟᱞᱟᱜ ᱞᱟᱹᱜᱤᱫ᱾ ᱟᱨ ᱚᱸᱰᱮ ᱠᱷᱚᱱ ᱦᱮᱡ ᱠᱟᱛᱮᱫ ᱟᱨᱦᱚᱸ ᱫᱚᱠᱟᱱᱤᱧ ᱪᱟᱞᱟᱜᱼᱟ᱾ ᱫᱚᱠᱟᱱ ᱠᱷᱚᱱ ᱟᱨᱦᱚᱸᱧ ᱦᱤᱡᱩᱜᱼᱟ᱾ ᱟᱨᱦᱚᱸ ᱛᱮᱦᱮᱧ ᱫᱚ ᱯᱤᱴᱷᱟᱹᱭᱟᱵᱚᱱ ᱵᱟᱝ ᱪᱮ ᱜᱚ? ᱜᱩᱲ ᱯᱤᱴᱷᱟᱹ᱾ ᱜᱩᱲ ᱯᱤᱴᱷᱟᱹ, ᱜᱩᱲ ᱯᱤᱴᱷᱟᱹ ᱢᱮᱱᱟᱜᱼᱟ ᱵᱤᱴᱤ᱾ ᱜᱩᱲ ᱯᱤᱴᱷᱟᱹ ᱨᱮᱱᱟᱜ ᱢᱮᱱᱟᱜᱼᱟ ᱛᱮᱦᱮᱧ ᱫᱚ ᱵᱟᱦᱟ ᱵᱚᱸᱜᱟ ᱨᱮ᱾ ᱟᱨ ᱡᱟᱦᱮᱨ ᱢᱟ ᱵᱟᱹᱞᱤᱧ ᱥᱮᱱ ᱫᱟᱲᱮᱭᱟᱜ ᱢᱟ ᱥᱮᱛᱟᱜ ᱨᱮᱢᱟ, ᱜᱷᱟᱹᱲᱤ ᱠᱟᱱᱟᱞᱤᱧ ᱠᱟᱹᱢᱤ ᱛᱮ᱾ ᱟᱨ ᱱᱤᱛᱚᱜ ᱦᱚᱸ ᱱᱟᱦᱟᱜ ᱟᱹᱭᱩᱵ ᱩᱛᱟᱹᱨ ᱠᱚ ᱦᱤᱡᱩᱜᱼᱟ, ᱟᱨ ᱟᱹᱞᱤᱧ ᱞᱟᱭᱤᱴ ᱥᱩᱵᱤᱫᱷᱟ ᱵᱟᱹᱱᱩᱜ ᱟᱹᱱᱤᱡ, ᱚᱱᱟ ᱞᱟᱹᱜᱤᱫ ᱛᱮ ᱱᱟᱦᱟᱜ ᱯᱟᱞᱮ ᱪᱟᱞᱟᱣ ᱫᱚ ᱠᱮᱱᱥᱮᱞ ᱫᱷᱟᱨᱟ ᱜᱮ ᱵᱟᱪᱮ᱾ ᱡᱚᱛᱚ ᱠᱟᱹᱢᱤ ᱤᱧ ᱜᱮ ᱠᱚᱨᱟᱣ ᱦᱟᱱᱛᱟᱲ ᱯᱟᱲᱟᱣᱤᱧᱟ᱾ ᱟᱨ ᱦᱚᱞᱟ ᱟᱹᱭᱩᱵ ᱨᱮ ᱱᱟᱦᱟᱜ ᱵᱮᱴᱟ ᱵᱟᱵᱟ ᱫᱚᱭ ᱥᱮᱴᱮᱨ ᱜᱚᱫ ᱟᱠᱟᱱᱟ, ᱟᱫᱚ ᱩᱱᱤ ᱫᱚ ᱵᱟᱭ ᱫᱮᱠᱷᱟ ᱦᱟᱱᱛᱟᱲ ᱟᱠᱟᱱᱟ᱾ ᱚᱱᱟ ᱞᱟᱹᱜᱤᱫ ᱛᱮ ᱤᱧ ᱜᱮ ᱱᱟᱦᱟᱜ ᱫᱚᱠᱟᱱ ᱦᱚᱸ ᱥᱮᱱᱚᱜ ᱟᱹᱧ ᱟᱨ ᱢᱮᱥᱤᱱ ᱠᱚᱦᱚᱸ ᱤᱧ ᱜᱤᱧ ᱥᱮᱱᱚᱜᱼᱟ᱾ ᱟᱨ ᱦᱮᱡ ᱠᱟᱛᱮᱫ ᱵᱮᱱᱟᱣ ᱦᱟᱱᱛᱟᱲ ᱟᱵᱚᱱ ᱵᱟᱪᱮ ᱜᱚ᱾ ᱟᱹᱭᱩᱵᱚᱜᱼᱟ ᱱᱟᱦᱟᱜ ᱯᱟᱞᱮᱱᱚᱜ ᱵᱮᱴᱟ ᱵᱟᱵᱟ ᱫᱚ᱾ ᱟᱨ ᱱᱤᱛᱚᱜ ᱵᱤᱴᱤ ᱫᱚ ᱰᱮᱠᱪᱤ ᱠᱚᱭ ᱜᱟᱥᱟᱣ ᱦᱟᱱᱛᱟᱲᱟ ᱟᱨ ᱤᱧ ᱚᱱᱟ ᱥᱟᱺᱜᱤᱧ ᱨᱮᱱᱟᱜ ᱠᱟᱹᱢᱤ ᱠᱚᱧ ᱥᱩᱨ ᱦᱟᱱᱛᱟᱲᱟ᱾ ᱟᱨ ᱱᱤᱛᱚᱜ ᱫᱚ ᱤᱧ ᱢᱮᱥᱤᱱ ᱢᱟᱲᱟᱝ ᱤᱧ ᱪᱟᱞᱟᱜᱼᱟ, ᱦᱮᱸ ᱪᱮᱴᱟ? ᱢᱮᱥᱤᱱ ᱢᱟᱲᱟᱝ ᱤᱧ ᱪᱟᱞᱟᱜᱼᱟ, ᱦᱚᱞᱚᱝ ᱢᱟᱲᱟᱝ ᱤᱧ ᱟᱹᱜᱩᱭᱟ ᱟᱨ ᱛᱟᱨᱯᱚᱨᱮ ᱫᱚᱠᱟᱱ ᱦᱟᱸᱜ ᱤᱧ ᱪᱟᱞᱟᱜᱼᱟ᱾ ᱱᱚᱰᱮ ᱵᱟᱹᱴᱤ ᱠᱚ ᱜᱟᱥᱟᱣᱮᱫᱼᱟ ᱟᱨ ᱰᱮᱠᱪᱤ ᱠᱚᱭ ᱜᱟᱥᱟᱣᱮᱫᱼᱟ᱾ ᱱᱚᱣᱟ ᱠᱚ ᱜᱟᱥᱟᱣ ᱵᱟᱲᱟ ᱠᱟᱛᱮᱫ ᱱᱟᱦᱟᱜ ᱟᱨ ᱫᱟᱜ ᱠᱚ ᱟᱹᱜᱩ ᱦᱟᱱᱛᱟᱲ ᱢᱮ, ᱦᱮᱸ ᱪᱮ ᱜᱚ? ᱢᱮᱥᱤᱱᱤᱧ ᱪᱟᱞᱟᱣ ᱩᱛᱟᱹᱨᱚᱜ ᱠᱟᱱᱟ᱾ ᱮᱰᱟ, ᱪᱚᱞᱚ ᱛᱟᱞᱟᱝ ᱧᱟᱢ ᱧᱚᱜ ᱟᱹᱧ ᱢᱮ᱾ ᱯᱩᱭᱥᱟᱹ, ᱠᱷᱩᱪᱨᱟᱹ ᱯᱩᱭᱥᱟᱹ ᱚᱠᱟᱨᱮ ᱢᱮᱱᱟᱜᱼᱟ? ᱟᱨ ᱱᱚᱣᱟ ᱰᱮᱠᱪᱤ ᱚᱱᱛᱮᱧ ᱤᱫᱤ ᱛᱟᱨᱟ ᱠᱟᱜ ᱠᱟᱱᱟ᱾ ᱱᱤᱛᱚᱜ ᱪᱟᱞᱟᱣ ᱩᱛᱟᱹᱨ ᱜᱚᱫᱚᱜ ᱟᱹᱧ, ᱜᱷᱟᱹᱲᱤᱠ ᱟᱹᱧ᱾ ᱱᱤᱛᱚᱜ ᱫᱚ ᱯᱟᱞᱮ ᱯᱤᱥᱟᱹᱣ ᱦᱟᱱᱛᱟᱲ ᱟᱠᱟᱫ, ᱮᱱᱟᱝ ᱠᱷᱟᱡ ᱥᱮᱛᱟᱜ ᱮ ᱪᱟᱹᱞᱩ ᱞᱮᱫᱼᱟ᱾ ᱞᱟᱹᱴᱩ ᱥᱟᱵ ᱢᱮ᱾ ᱞᱟᱸᱜᱟᱭᱮᱱᱟ, ᱟᱹᱰᱤ ᱥᱟᱺᱜᱤᱧ ᱤᱧ ᱪᱟᱞᱟᱣ ᱞᱮᱱᱟ, ᱱᱚᱰᱮ ᱵᱟᱹᱧ ᱧᱟᱢ ᱞᱮᱫᱼᱟ ᱛᱟᱦᱮᱱ᱾ ᱫᱮ, ᱵᱤᱴᱤ ᱠᱷᱟᱹᱲ ᱜᱚᱫ ᱠᱟᱜ ᱢᱮ᱾ ᱱᱚᱰᱮ ᱢᱮᱱᱟᱜᱼᱟ ᱥᱟᱢᱟᱱ ᱠᱚ᱾ ᱤᱧ ᱴᱷᱮᱱ ᱵᱤᱴᱤ ᱠᱷᱟᱹᱲ ᱠᱟᱜ ᱠᱟᱱᱟᱭ ᱥᱟᱢᱟᱱ ᱠᱚ᱾ ᱠᱩᱥᱤ ᱫᱚ ᱠᱷᱟᱹᱲ ᱠᱮᱜᱼᱟᱭ᱾ ᱱᱚᱜᱼᱚᱭ ᱛᱟᱨᱟ ᱦᱚᱞᱚᱝ ᱯᱷᱟᱥᱤᱧ ᱟᱹᱜᱩ ᱜᱚᱫ ᱠᱮᱜᱼᱟ᱾ ᱦᱚᱞᱚᱝ ᱟᱹᱜᱩ ᱠᱟᱛᱮ ᱟᱨᱦᱚᱸ ᱱᱚᱜᱼᱚᱭ ᱢᱩᱰᱤᱧ ᱟᱹᱜᱩ ᱛᱚᱨᱟ ᱠᱮᱜᱼᱟ, ᱪᱟᱹᱴᱟᱹᱭ ᱟᱹᱜᱩ ᱛᱚᱨᱟ ᱠᱮᱜᱼᱟᱹᱧ᱾ ᱟᱨ ᱱᱚᱣᱟ ᱦᱤᱨᱤᱡᱚᱜ ᱠᱟᱱᱟ ᱪᱮ ᱱᱚᱣᱟ ᱫᱚ ᱥᱚᱥ᱾ ᱟᱨ ᱱᱚᱣᱟ ᱢᱤᱫᱴᱤᱡ ᱵᱤᱢ ᱵᱟᱨ ᱟᱨ ᱱᱚᱣᱟ ᱪᱟᱹᱴᱟᱹᱭ, ᱤᱱᱟᱹ ᱜᱤᱧ ᱟᱹᱜᱩ ᱠᱮᱜᱼᱟ᱾ ᱱᱤᱛᱚᱜ ᱫᱚ ᱚᱱᱟᱛᱮ ᱫᱟᱠᱟ ᱠᱚ ᱞᱚᱜᱚᱱ ᱵᱚᱱ ᱤᱥᱤᱱ ᱵᱟᱲᱟ ᱜᱚᱫᱟ ᱟᱨ ᱤᱥᱤᱱ ᱵᱟᱲᱟ ᱠᱟᱛᱮ ᱟᱨᱦᱚᱸ ᱵᱮᱱᱟᱣ ᱦᱩᱭᱩᱜᱼᱟ᱾ ᱛᱟᱭᱚᱢ ᱛᱟᱲᱟᱜ ᱵᱮᱱᱟᱣ᱾ ᱡᱚᱛᱚ ᱥᱟᱺᱜᱤᱧ ᱨᱮᱱᱟᱜ ᱥᱟᱢᱟᱱ ᱠᱚᱧ ᱟᱹᱜᱩ ᱥᱩᱨ ᱜᱚᱫ ᱠᱮᱜᱼᱟ ᱟᱨ ᱱᱤᱛᱚᱜ ᱫᱚ ᱱᱟᱦᱟᱜ ᱪᱚᱸᱫᱟ ᱵᱟᱲᱟ ᱜᱮ ᱱᱟᱦᱟᱜ ᱵᱟᱹᱠᱤ ᱢᱮᱱᱟᱜᱼᱟ᱾ ᱱᱤᱛᱚᱜ ᱵᱤᱴᱤ ᱱᱟᱦᱟᱜ ᱫᱟᱠᱟᱭ ᱪᱚᱸᱫᱟ ᱟᱠᱟᱫᱼᱟ ᱯᱟᱞᱮᱱ ᱚᱪᱚᱭ ᱫᱟ᱾ ᱥᱮᱸᱜᱮᱞᱮ ᱡᱩᱞ ᱞᱟᱹᱜᱤᱫ ᱱᱟᱦᱟᱜ, ᱟᱹᱣᱨᱤ ᱡᱩᱞᱟᱭ, ᱫᱷᱩᱸᱜᱤᱭᱟᱹᱜ ᱠᱟᱱᱟ ᱛᱟᱭ᱾ ᱥᱮᱸᱜᱮᱞ ᱡᱩᱞ ᱠᱟᱱᱟ ᱟᱨ ᱫᱟᱜ ᱞᱩ ᱨᱮ ᱯᱩᱨᱟᱹ ᱠᱚ ᱵᱷᱤᱲ ᱟᱠᱟᱱᱟ ᱱᱟᱦᱟᱜ᱾ ᱫᱟᱜ ᱠᱚ ᱟᱹᱜᱩ ᱧᱚᱜ ᱦᱩᱭᱩᱜᱼᱟ, ᱜᱚᱲᱚ ᱧᱚᱜ ᱟᱹᱧ ᱠᱟᱹᱴᱤᱡ ᱞᱚᱜᱚᱱ ᱫᱷᱟᱨᱟ, ᱵᱟᱠᱷᱟᱱ ᱫᱚ ᱟᱹᱰᱤ ᱜᱟᱱ ᱧᱤᱫᱟᱹᱜᱼᱟ᱾ ᱟᱨ ᱵᱮᱴᱟ ᱵᱟᱵᱟ ᱱᱤᱛᱚᱜ ᱦᱚᱸ ᱟᱹᱣᱨᱤ ᱦᱤᱡᱩᱜᱼᱟ ᱱᱟᱦᱟᱜ ᱡᱟᱦᱮᱨ ᱠᱷᱚᱡ᱾ ᱩᱱᱤ ᱦᱤᱡᱩᱜ ᱨᱮ ᱠᱟᱹᱴᱤᱡ ᱴᱟᱭᱤᱢ ᱞᱟᱜᱟᱜᱼᱟ, ᱟᱹᱭᱩᱵᱚᱜᱼᱟ ᱠᱚ ᱪᱮᱴᱟ, ᱟᱹᱭᱩᱵᱚᱜᱼᱟ ᱠᱚ᱾ ᱟᱨ ᱵᱮᱴᱟ ᱵᱟᱵᱟᱭ ᱪᱟᱞᱟᱣ ᱟᱠᱟᱱᱟ᱾ ᱡᱟᱦᱮᱨ ᱠᱷᱚᱱ ᱠᱤᱱ ᱦᱮᱡ ᱮᱱᱟ ᱵᱮᱴᱟ ᱵᱟᱵᱟ ᱛᱟᱹᱠᱤᱱ ᱫᱚ, ᱟᱨ ᱛᱮᱦᱮᱧ ᱫᱚ ᱟᱹᱠᱤᱱ ᱫᱚ ᱫᱟᱠᱟ ᱫᱚ ᱚᱲᱟᱜ ᱨᱮᱫᱚ ᱵᱟᱹᱠᱤᱱ ᱡᱚᱢᱟ, ᱡᱟᱦᱮᱨ ᱨᱮᱜᱮ ᱠᱤᱱ ᱡᱚᱢ ᱴᱷᱤᱠ ᱟᱠᱟᱜᱼᱟ᱾ ᱪᱚᱸᱫᱟ ᱠᱮᱜᱼᱟ ᱞᱤᱧ, ᱡᱟᱦᱟᱸ ᱞᱮᱠᱟ ᱞᱤᱧ ᱠᱷᱟᱸᱡᱚ ᱜᱚᱫ ᱠᱮᱜᱼᱟ, ᱛᱟᱨᱯᱚᱨᱮ ᱚᱱᱟ ᱯᱚᱨᱮ ᱠᱤᱱ ᱯᱷᱳᱱ ᱠᱮᱜᱼᱟ ᱡᱮ ᱟᱹᱞᱤᱧ ᱫᱚ ᱦᱟᱸᱜ ᱟᱹᱞᱤᱧ ᱵᱟᱠᱷᱨᱟ ᱫᱚ ᱟᱞᱚᱵᱤᱱ ᱪᱚᱸᱫᱟᱭᱟ, ᱟᱹᱞᱤᱧ ᱪᱚᱸᱫᱟ ᱩᱛᱟᱹᱨ ᱠᱮᱜᱼᱟ᱾ ᱠᱷᱟᱱ ᱵᱮᱴᱟ ᱦᱚᱸ ᱵᱟᱭ ᱡᱚᱢᱟᱭ ᱢᱮᱱᱮᱜᱼᱟ, ᱟᱨ ᱵᱮᱴᱟ ᱵᱟᱵᱟ ᱦᱚᱸ ᱵᱟᱭ ᱡᱚᱢᱟ᱾ ᱟᱹᱞᱤᱧ ᱱᱤᱛᱚᱜ ᱫᱟᱠᱟ ᱞᱤᱧ ᱡᱚᱢ ᱠᱮᱫᱟ, ᱟᱨ ᱫᱟᱠᱟ ᱡᱚᱢ ᱠᱟᱛᱮ ᱱᱤᱛᱚᱜ ᱵᱚᱱ ᱵᱮᱱᱟᱣ ᱩᱛᱟᱹᱨ ᱠᱮᱫᱟ᱾ ᱫᱮᱞᱟ ᱵᱚᱱ ᱛᱚᱵᱮ ᱫᱟᱠᱟ ᱢᱟᱲᱟᱝ ᱡᱚᱢ ᱦᱩᱭᱩᱜᱼᱟ᱾ ᱪᱚᱞ᱾ ᱵᱤᱴᱤ ᱫᱚ ᱚᱣᱟᱨ ᱦᱚᱨᱟᱭᱮᱜᱼᱟᱭ, ᱵᱮᱴᱟ ᱵᱟᱵᱟ ᱫᱚ ᱠᱷᱟᱸᱡᱚ ᱦᱚᱨᱟᱭᱮᱜᱼᱟᱭ, ᱟᱨ ᱤᱧ ᱫᱚᱧ ᱪᱟᱯᱴᱟ ᱦᱚᱨᱟᱭᱮᱜᱼᱟ᱾ ᱟᱨ ᱵᱮᱴᱟ ᱫᱚ ᱠᱮᱢᱨᱟᱢᱮᱱ ᱟᱠᱟᱱᱟᱭ ᱱᱤᱛᱚᱜ ᱱᱟᱦᱟᱜ ᱵᱚᱨᱛᱚᱢᱟᱱ᱾ ᱡᱚᱛᱚ ᱦᱚᱲ ᱵᱤᱡᱤ, ᱵᱮᱴᱮ ᱫᱚ ᱦᱮᱱᱰᱤᱞ ᱠᱟᱱᱟᱭ᱾ ᱵᱮᱴᱟ ᱫᱚ ᱱᱮ ᱟᱢ᱾ ᱥᱮᱸᱜᱮᱞ ᱠᱚ ᱢᱮᱱᱟᱜ᱾ ᱵᱮᱴᱟ ᱵᱟᱹᱦᱩ ᱫᱚ ᱧᱤᱫᱟᱹ ᱜᱮ ᱦᱮᱡ ᱮᱱᱟᱭ ᱡᱟᱦᱮᱨ ᱠᱷᱚᱱ, ᱟᱨ ᱡᱟᱦᱮᱨ ᱠᱷᱚᱱ ᱦᱮᱡ ᱛᱚᱨᱟ ᱥᱤᱫᱷᱟᱹ ᱱᱚᱜᱼᱚ ᱱᱚᱣᱟ ᱵᱷᱟᱹᱴᱤ ᱨᱮ ᱠᱟᱹᱢᱤ ᱦᱩᱭᱩᱜ ᱠᱟᱱᱟ᱾ ᱦᱳᱭ, ᱵᱷᱟᱴᱟ ᱜᱚ, ᱪᱩᱞᱦᱟᱹ ᱵᱷᱟᱴᱟ᱾ ᱟᱹᱰᱤ ᱜᱷᱟᱹᱲᱤᱠ ᱦᱩᱭᱱᱟ ᱵᱮᱱᱟᱣ ᱵᱮᱱᱟᱣ ᱛᱮ, ᱟᱨ ᱵᱤᱴᱤ ᱞᱚᱜᱚᱱ ᱞᱚᱜᱚᱱ ᱛᱟᱦᱮᱸᱫ ᱵᱟᱭ ᱚᱣᱟᱨ ᱫᱟᱲᱮᱭᱟᱜ ᱠᱟᱱᱟ, ᱚᱱᱟ ᱞᱟᱹᱜᱤᱫ ᱛᱮ ᱟᱹᱰᱤ ᱜᱷᱟᱹᱲᱤᱠ ᱜᱚᱫ ᱮᱱᱟ, 11:30 ᱦᱩᱭ ᱜᱚᱫ ᱮᱱᱟ᱾ ᱟᱨ ᱱᱚᱜᱼᱚᱭ ᱱᱤᱱᱟᱹᱜ ᱞᱮ ᱵᱮᱱᱟᱣ ᱜᱚᱫ ᱠᱮᱫ, ᱱᱚᱜᱼᱚᱭ ᱪᱮᱨᱦᱟ ᱜᱮ ᱥᱤᱵᱤᱞ ᱠᱟᱱᱟ, ᱦᱮᱲᱮᱢ ᱜᱮ᱾ ᱵᱮᱴᱟ ᱫᱚᱭ ᱪᱟᱠᱷᱟ ᱜᱚᱫ ᱠᱮᱜᱼᱟ᱾ ᱦᱳᱭ ᱪᱮᱴᱟ, ᱦᱮᱲᱮᱢ ᱠᱟᱱᱟ ᱪᱮ? ᱚᱱᱛᱮ ᱨᱮ ᱦᱮᱱᱟᱭ ᱵᱮᱴᱟ, ᱟᱨ ᱵᱮᱴᱟ ᱫᱚ ᱵᱟᱭ ᱦᱮᱡ ᱵᱟᱲᱟᱜᱼᱟ, ᱱᱚᱣᱟ ᱵᱷᱤᱰᱤᱭᱳ ᱠᱚᱨᱮ ᱫᱚ ᱵᱟᱭ ᱫᱮᱠᱷᱟᱜᱼᱟ᱾ ᱱᱤᱛᱚᱜ ᱨᱮᱫᱚ ᱢᱮᱱ ᱤᱧ ᱫᱚ ᱟᱞᱚ ᱠᱚ ᱴᱷᱤᱠᱟᱹᱭᱤᱧ ᱢᱟ, ᱢᱮᱱᱮᱫᱼᱟ, ᱱᱤᱛᱚᱜ ᱨᱮᱫᱚ ᱵᱟᱹᱧ ᱴᱷᱤᱠᱟᱹ ᱦᱟᱱᱛᱟᱲᱚᱜᱼᱟ᱾ ᱚᱱᱟ ᱞᱟᱹᱜᱤᱫ ᱫᱚ, ᱟᱨ ᱵᱤᱴᱤ ᱦᱚᱸ ᱱᱟᱦᱟᱜ ᱱᱤᱛᱚᱜ ᱫᱚ ᱚᱱᱛᱮ ᱥᱟᱦᱟᱨ ᱨᱮ ᱦᱮᱱᱟᱭᱟ᱾ ᱟᱨ ᱵᱤᱴᱤ ᱜᱚᱲᱚ ᱧᱚᱜᱟᱜ ᱞᱤᱧ ᱛᱮ ᱞᱚᱜᱚᱱ ᱫᱷᱟᱨᱟ ᱞᱤᱧ ᱦᱩᱭ ᱠᱮᱜᱼᱟ, ᱟᱨ ᱟᱹᱰᱤ ᱥᱤᱵᱤᱞ ᱞᱮ ᱵᱮᱱᱟᱣ ᱠᱮᱜᱼᱟ ᱱᱤᱭᱟᱹ ᱫᱷᱟᱣ ᱫᱚ᱾ ᱵᱟᱦᱟ ᱵᱚᱸᱜᱟ ᱨᱮᱱᱟᱜ ᱠᱟᱹᱴᱤᱡ ᱵᱟᱦᱟ ᱞᱮᱠᱟᱜᱮ ᱥᱚᱸᱫᱷᱟᱲ ᱜᱮ ᱥᱤᱵᱤᱞ ᱜᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾